ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ ᱢᱟᱢᱚ ᱚᱲᱟᱜ ᱥᱮᱱ ᱦᱟᱸᱜ᱾ ᱚᱱᱟ ᱫᱚ ᱦᱩᱭᱩᱜ ᱠᱟᱱᱟ ᱵᱟᱹᱞᱤᱜᱟᱹᱲᱤᱭᱟᱹ ᱵᱚᱨᱦᱟᱠᱟᱴᱷᱤ ᱱᱟᱦᱟᱜ, ᱢᱟᱱᱮ ᱵᱮᱝᱜᱚᱞ ᱪᱟᱞᱟᱣ ᱦᱩᱭᱩᱜ ᱠᱟᱱᱟ᱾ ᱛᱚ ᱱᱚᱜᱼᱚᱭ ᱥᱚᱡᱽ ᱴᱷᱤᱠ ᱩᱛᱟᱹᱨ ᱦᱩᱭ ᱠᱟᱱᱟ, ᱵᱟᱭᱤᱠ ᱛᱮ ᱦᱟᱸᱜ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱵᱞᱚᱜ ᱨᱮ ᱦᱟᱸᱜ ᱛᱟᱦᱮᱱ ᱛᱟᱵᱚᱱ ᱯᱮ᱾ ᱛᱚ ᱱᱚᱜᱼᱚᱭ ᱯᱮ ᱧᱮᱞ ᱫᱟᱲᱮᱭᱟᱞᱤᱧ ᱠᱟᱱᱟ, ᱯᱩᱨᱟᱹ ᱞᱤᱧ ᱪᱟᱞᱟᱜ ᱠᱟᱱᱟ ᱱᱚᱣᱟ ᱦᱚᱨ ᱦᱚᱨ ᱛᱮ᱾ ᱯᱩᱨᱟᱹ ᱥᱚᱭ ᱥᱚᱭ ᱨᱮ ᱜᱟᱹᱰᱤ ᱫᱟᱹᱲ ᱟᱠᱟᱫᱼᱟᱭ᱾ ᱛᱚ ᱱᱤᱛᱚᱜ ᱫᱚ ᱵᱚᱨᱛᱚᱢᱟᱱ ᱦᱟᱸᱜ ᱵᱟᱜᱽᱲᱟ ᱨᱮᱵᱚᱱ ᱛᱤᱸᱜᱩ ᱟᱠᱟᱱᱟ ᱦᱟᱸᱜ᱾ ᱱᱚᱰᱮ ᱠᱟᱹᱡ ᱥᱩᱱᱩᱢ ᱵᱚᱱ ᱫᱩᱞ ᱛᱟᱨᱟ ᱧᱚᱜᱟ ᱦᱟᱸᱜ᱾ ᱱᱮᱛᱟᱨ ᱫᱚᱠᱟᱱ ᱨᱮ ᱫᱚᱦᱚ ᱠᱟᱜᱼᱟ, ᱱᱚᱣᱟ ᱫᱚ ᱵᱳᱛᱚᱞ ᱨᱮᱜᱮ ᱱᱟᱦᱟᱜ ᱧᱟᱢᱚᱜᱼᱟ ᱱᱚᱰᱮ ᱫᱚ᱾ ᱱᱚᱣᱟ ᱵᱟᱭᱤᱠ ᱨᱮᱵᱚᱱ ᱫᱩᱞ ᱧᱚᱜᱟ ᱱᱟᱦᱟᱜ, ᱟᱫᱚ ᱵᱚᱱ ᱪᱟᱞᱟᱜᱼᱟ᱾ ᱛᱚ ᱱᱚᱜᱼᱚᱭ ᱛᱟᱨᱟ ᱦᱟᱸᱜ ᱵᱳᱛᱚᱞ ᱥᱩᱱᱩᱢ ᱫᱚ ᱦᱟᱸᱜ ᱱᱚᱜᱼᱚᱭ ᱵᱳᱛᱚᱞ ᱨᱮ ᱫᱚᱦᱚ ᱠᱟᱜᱼᱟ, ᱚᱱᱟ ᱥᱩᱱᱩᱢ ᱜᱮ ᱦᱟᱸᱜ ᱵᱚᱱ ᱠᱤᱨᱤᱧ ᱛᱮ ᱜᱟᱹᱰᱤ ᱨᱮᱵᱚᱱ ᱫᱩᱞᱟ ᱱᱟᱦᱟᱜ᱾ ᱫᱤᱭᱳ ᱵᱷᱟᱭ, 500 ᱫᱤᱭᱳ᱾ ᱛᱚ ᱛᱟᱞᱟ ᱞᱤᱴᱟᱨ ᱵᱚᱱ ᱫᱩᱞᱟ ᱟᱨ ᱵᱚᱱ ᱪᱟᱞᱟᱜᱼᱟ᱾ ᱱᱚᱜᱼᱚᱭ ᱱᱟᱦᱟᱜ ᱚᱱᱟ ᱯᱚᱲᱟ ᱨᱮ ᱫᱩᱞ ᱠᱮᱜᱼᱟ ᱱᱟᱦᱟᱜ, ᱚᱱᱟ ᱯᱚᱲᱟ ᱡᱟᱦᱟᱸ ᱠᱚ ᱢᱮᱛᱟᱜ ᱠᱟᱱᱟ ᱥᱩᱱᱩᱢ ᱱᱟᱦᱟᱜ, ᱢᱟᱯ ᱫᱚᱠᱚ, ᱚᱱᱟ ᱯᱚᱲᱟ ᱛᱮ, ᱯᱚᱲᱟ ᱨᱮ ᱫᱩᱞᱮᱜᱼᱟᱭ ᱱᱟᱦᱟᱜ ᱱᱚᱜᱼᱚᱭ᱾ ᱟᱨ ᱜᱟᱹᱰᱤ ᱨᱮ ᱯᱩᱨᱟᱹ ᱵᱚᱱ ᱫᱩᱞ ᱩᱛᱟᱹᱨ ᱠᱮᱜᱼᱟ ᱱᱟᱦᱟᱜ ᱱᱚᱜᱼᱚᱭ ᱛᱟᱨᱟ᱾ 100 ᱴᱟᱠᱟ ᱯᱩᱭᱥᱟᱹ ᱵᱚᱱ ᱮᱢᱟ ᱫᱮᱭᱟ, ᱟᱨ ᱨᱩᱣᱟᱹᱲ ᱟᱵᱚᱱᱟ ᱱᱟᱦᱟᱜ 40 ᱴᱟᱠᱟ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱯᱩᱨᱟᱹ ᱵᱮᱝᱜᱚᱞ ᱵᱚᱱ ᱵᱚᱞᱚ ᱩᱛᱟᱹᱨ ᱠᱟᱱᱟ ᱱᱟᱦᱟᱜ᱾ ᱱᱚᱜᱼᱚᱭ ᱯᱮ ᱵᱤᱨ ᱯᱮ ᱧᱮᱞ ᱫᱟᱲᱮᱭᱟᱜ ᱠᱟᱱᱟ, ᱚᱱᱟ ᱵᱤᱨ ᱦᱚᱨ ᱛᱮ ᱪᱟᱞᱟᱣ ᱦᱩᱭᱩᱜᱼᱟ, ᱟᱫᱚ ᱵᱟᱹᱞᱤᱜᱟᱹᱲᱤᱭᱟᱹ ᱥᱮᱱ ᱛᱮ ᱱᱟᱦᱟᱜ᱾ ᱛᱚ ᱱᱚᱛᱮ ᱫᱚ ᱱᱟᱦᱟᱜ ᱦᱟᱹᱛᱤ ᱦᱚᱸᱠᱚ ᱧᱟᱢᱚᱜ ᱜᱮᱭᱟ, ᱚᱱᱟ ᱠᱷᱟᱹᱛᱤᱨ ᱧᱮᱞ ᱧᱮᱞ ᱛᱮ ᱪᱟᱞᱟᱣ ᱦᱩᱭᱩᱜ ᱠᱟᱱᱟ ᱵᱟᱹᱭ ᱵᱟᱹᱭ ᱫᱷᱟᱨᱟ ᱧᱚᱜ ᱛᱮ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱩᱨᱟᱹ ᱵᱤᱨ ᱦᱚᱨ ᱠᱟᱱᱟ ᱱᱟᱦᱟᱜ᱾ ᱛᱚ ᱯᱷᱟᱭᱱᱟᱞ ᱱᱤᱛᱚᱜ ᱫᱚ ᱱᱟᱦᱟᱜ ᱵᱟᱹᱞᱤᱜᱟᱹᱲᱤᱭᱟᱹ ᱵᱟᱡᱟᱨ ᱫᱚ ᱦᱟᱸᱜ ᱵᱚᱱ ᱯᱟᱨᱚᱢ ᱤᱫᱤ ᱜᱚᱫ ᱟᱠᱟᱫᱼᱟ ᱱᱟᱦᱟᱜ᱾ ᱧᱮᱞ ᱫᱟᱲᱮᱭᱟᱜ ᱠᱟᱱᱟ, ᱱᱚᱣᱟ ᱫᱚ ᱵᱟᱹᱞᱤᱜᱟᱹᱲᱤᱭᱟᱹ ᱟᱹᱛᱩ ᱯᱟᱨᱚᱢ ᱠᱟᱛᱮ ᱱᱟᱦᱟᱜ ᱱᱚᱣᱟ ᱡᱟᱦᱟᱸ ᱚᱲᱟᱜ ᱠᱚ ᱱᱟᱦᱟᱜ, ᱵᱟᱫᱚᱞ ᱜᱷᱟᱹᱲᱤ ᱚᱲᱟᱜ ᱠᱚ ᱱᱟᱦᱟᱜ ᱱᱚᱜᱼᱚᱭ ᱯᱟᱲᱟᱜ ᱠᱟᱱᱟ ᱱᱟᱦᱟᱜ ᱱᱚᱜᱼᱚᱭ᱾ ᱛᱚ ᱱᱤᱛᱚᱜ ᱫᱚ ᱱᱟᱦᱟᱜ ᱯᱷᱟᱭᱱᱟᱞᱤ ᱢᱟᱢᱚ ᱛᱮᱠᱚ ᱚᱲᱟᱜ ᱯᱩᱨᱟᱹ ᱥᱮᱴᱮᱨ ᱩᱛᱟᱹᱨ ᱦᱩᱭ ᱠᱟᱱᱟ ᱱᱟᱦᱟᱜ᱾ ᱱᱚᱜᱼᱚᱭ ᱵᱟᱭᱤᱠ ᱱᱚᱰᱮᱧ ᱛᱤᱸᱜᱩ ᱟᱠᱟᱫᱼᱟ ᱱᱟᱦᱟᱜ, ᱟᱨ ᱚᱱᱛᱮ ᱵᱚᱱ ᱵᱚᱞᱚ ᱤᱫᱤ ᱞᱮᱱ ᱜᱮ ᱱᱟᱦᱟᱜ᱾ ᱚᱱᱛᱮ ᱵᱚᱱ ᱢᱟᱢᱚ ᱚᱲᱟᱜ ᱛᱮᱠᱚ ᱵᱷᱤᱛᱤᱨ ᱥᱮᱱ ᱵᱚᱱ ᱵᱚᱞᱚ ᱤᱫᱤ ᱞᱮᱱ ᱜᱮ ᱱᱟᱦᱟᱜ, ᱪᱮᱫ ᱦᱩᱭᱩᱜ ᱠᱟᱱᱟ ᱧᱮᱞ ᱞᱮᱜᱮ ᱵᱚᱱ᱾ ᱟᱹᱜᱩᱭᱮᱭᱟᱹᱧ, ᱦᱮᱸ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱱᱚᱰᱮ ᱫᱩᱲᱩᱵ ᱦᱩᱭ ᱠᱟᱱᱟ ᱢᱟᱢᱟ ᱛᱮᱠᱚ ᱚᱲᱟᱜ ᱨᱮ ᱱᱟᱦᱟᱜ᱾ ᱟᱫᱚ ᱦᱚᱨᱚᱵᱚᱨᱚ ᱛᱚ ᱵᱟᱠᱷᱟᱱ ᱚᱲᱟᱜ ᱨᱮ᱾ ᱧᱟᱛᱟᱢ ᱮᱨᱟ ᱫᱚ ᱦᱟᱺᱰᱤ᱾ ᱩᱱᱤ ᱦᱮᱱᱟᱹ ᱜᱮ ᱪᱚᱸᱫᱟᱭᱮᱫ ᱜᱮᱭᱟ ᱪᱮᱫ ᱪᱚ᱾ ᱤᱧ ᱫᱚ ᱵᱟᱹᱵᱩ ᱠᱟᱹᱢᱤ ᱪᱟᱞᱟᱜ ᱠᱷᱟᱹᱛᱤᱨ ᱛᱮ ᱩᱛᱩ ᱞᱚᱜᱚᱱᱤᱧ ᱤᱥᱤᱱ ᱠᱮᱭᱟ ᱞᱮ᱾ ᱩᱛᱩ ᱢᱟᱲᱟᱝ᱾ ᱟᱭᱳ ᱫᱚ? ᱦᱟᱹᱱᱤ ᱦᱟᱺᱰᱤ ᱤᱫᱤ ᱠᱟᱜᱼᱟᱭ᱾ ᱛᱚ ᱵᱚᱠᱚᱧ ᱵᱟᱹᱦᱩ ᱛᱟᱠᱚ ᱱᱤᱛᱚᱜ ᱫᱚ ᱱᱟᱦᱟᱜ ᱟᱹᱞᱤᱧ ᱞᱚᱴᱟ ᱫᱟᱜ ᱠᱚ ᱚᱰᱚᱠ ᱠᱟᱜ ᱞᱤᱧᱟ ᱱᱟᱦᱟᱜ᱾ ᱟᱫᱚ ᱱᱤᱛᱚᱜ ᱫᱚ ᱱᱟᱦᱟᱜ ᱠᱟᱹᱡ ᱵᱚᱱ ᱟᱹᱨᱩᱵ ᱧᱚᱜᱚᱜᱼᱟ᱾ ᱟᱨ ᱱᱟᱦᱟᱜ ᱱᱚᱰᱮ ᱱᱟᱦᱟᱜ ᱢᱟᱢᱚ ᱛᱟᱠᱚ ᱥᱟᱞᱟᱜ ᱟᱨ ᱠᱟᱹᱡ, ᱟᱨ ᱢᱟᱢᱚ ᱛᱟᱠᱚ ᱟᱨ ᱵᱚᱭᱦᱟ ᱛᱟᱠᱚ ᱱᱟᱦᱟᱜ ᱚᱠᱚᱭ ᱠᱚ ᱢᱮᱱᱟᱜ ᱠᱚᱣᱟ, ᱩᱱᱠᱩ ᱥᱟᱞᱟᱜ ᱵᱚᱱ ᱨᱚᱯᱚᱲ ᱧᱚᱜᱚᱜᱼᱟ ᱱᱟᱦᱟᱜ᱾ ᱛᱟᱨᱯᱚᱨᱮ ᱱᱟᱦᱟᱜ ᱪᱮᱫ ᱫᱚᱨᱠᱟᱨ ᱠᱷᱟᱹᱛᱤᱨ ᱠᱚ ᱦᱮᱡ ᱟᱠᱟᱱᱟ ᱵᱚᱱ ᱱᱟᱦᱟᱜ, ᱚᱱᱟ ᱵᱚᱱ ᱜᱟᱞᱢᱟᱨᱟᱣ ᱧᱚᱜ ᱛᱮ ᱱᱟᱦᱟᱜ ᱵᱚᱱ ᱧᱮᱞᱟ, ᱨᱩᱣᱟᱹᱲ ᱪᱟᱞᱟᱜᱼᱟ ᱚᱲᱟᱜ ᱥᱮᱱ᱾ ᱢᱟᱢᱚ ᱛᱟᱠᱚ ᱴᱷᱮᱱ ᱱᱚᱜᱼᱚ ᱱᱚᱝᱠᱟ ᱦᱤᱨᱤ ᱵᱟᱲᱟ ᱦᱩᱭᱱᱟ᱾ ᱟᱫᱚ ᱱᱤᱛᱚᱜ ᱫᱚ ᱱᱟᱦᱟᱜ ᱱᱚᱰᱮ ᱠᱷᱚᱱ ᱱᱟᱦᱟᱜ ᱵᱚᱱ ᱨᱩᱣᱟᱹᱲ ᱪᱟᱞᱟᱜᱼᱟ ᱚᱲᱟᱜ ᱛᱮ᱾ ᱢᱟᱢᱚ, ᱚᱠᱟ ᱞᱮᱠᱟ, ᱱᱟᱯᱟᱭ ᱵᱟᱲᱟ ᱜᱮᱛᱚ? ᱦᱚᱸ, ᱠᱳᱱᱳ ᱨᱚᱠᱚᱢ᱾ ᱢᱚᱴᱟᱢᱩᱴᱤ ᱴᱷᱤᱠ ᱜᱮᱭᱟ ᱵᱟ? ᱟᱫᱚ ᱱᱚᱣᱟ, ᱢᱟᱱᱮ, ᱱᱚᱰᱮ ᱫᱚ ᱦᱩᱭᱩᱜ ᱠᱟᱱᱟ ᱤᱧ ᱢᱟᱢᱚ ᱚᱲᱟᱜ ᱠᱟᱱᱟ ᱱᱟᱦᱟᱜ, ᱟᱨ ᱤᱧ ᱢᱟᱢᱚ ᱛᱟᱹᱠᱤᱱ ᱫᱚ ᱱᱩᱠᱤᱱ ᱫᱚ ᱱᱟᱦᱟᱜ ᱠᱤᱱ ᱵᱚᱭᱦᱟᱜᱼᱟ᱾ ᱟᱫᱚ ᱟᱹᱰᱤ ᱫᱤᱱ ᱦᱩᱭᱱᱟ ᱤᱧ ᱟᱭᱳ ᱫᱚ ᱱᱟᱦᱟᱜ ᱮᱠᱪᱩᱭᱮᱞᱤ ᱱᱚᱰᱮ, ᱢᱟᱱᱮ, ᱵᱚᱭᱦᱟ ᱥᱟᱞᱟᱜ ᱵᱟᱭ ᱧᱮᱯᱮᱞ ᱵᱟᱲᱟ ᱟᱠᱟᱱᱟ ᱛᱚ, ᱚᱱᱟ ᱠᱷᱟᱹᱛᱤᱨ ᱱᱟᱦᱟᱜ ᱧᱮᱯᱮᱞᱚᱜ ᱱᱟᱦᱟᱜ ᱦᱮᱡ ᱦᱩᱭ ᱞᱮᱱᱟ᱾ ᱟᱫᱚ ᱤᱧ ᱟᱭᱳ ᱫᱚ ᱞᱟᱭᱤᱱ ᱜᱟᱹᱰᱤ ᱛᱮᱫᱚ ᱦᱤᱡᱩᱜ ᱫᱚ ᱦᱟᱸᱜ ᱟᱹᱰᱤ ᱦᱚᱨᱚᱵᱚᱨᱚᱜᱼᱟᱭ, ᱚᱱᱟ ᱠᱷᱟᱹᱛᱤᱨ ᱟᱫᱚ ᱢᱮᱛᱟᱭ ᱠᱟᱹᱱᱟᱹᱧ, "ᱪᱮᱫᱟᱜ ᱮᱢ ᱦᱚᱨᱚᱵᱚᱨᱚᱜᱼᱟ? ᱜᱟᱹᱰᱤ ᱛᱮᱜᱮ ᱞᱟᱝ, ᱵᱟᱭᱤᱠ ᱛᱮᱜᱮ ᱞᱟᱝ ᱪᱟᱞᱟᱜ ᱟᱞᱟᱝ, ᱫᱟᱬᱟ ᱟᱹᱜᱩᱭᱟ, ᱤᱧ ᱥᱟᱶᱛᱮ ᱠᱷᱟᱱ ᱫᱚ ᱥᱮᱱᱚᱜ ᱟᱞᱟᱝ, ᱨᱚᱯᱚᱲ ᱵᱟᱲᱟᱜ ᱟᱞᱟᱝ, ᱥᱚᱸᱜᱮ ᱞᱟᱝ ᱦᱤᱡᱩᱜᱼᱟ᱾" ᱤᱫᱤ ᱠᱚ ᱯᱮᱲᱟ ᱦᱚᱲ ᱞᱟᱝ ᱟᱛᱨᱟ ᱜᱚᱫ ᱠᱟᱠᱚ ᱯᱮᱲᱟ ᱦᱚᱲ᱾ ᱟᱫᱚ ᱱᱚᱜᱼᱚ ᱱᱚᱝᱠᱟ ᱱᱟᱦᱟᱜ ᱟᱫᱚ ᱠᱤᱱ ᱨᱚᱯᱚᱲ ᱵᱟᱲᱟᱭᱮᱱᱟ ᱠᱤᱱ ᱵᱚᱭᱦᱟ ᱱᱟᱦᱟᱜ᱾ ᱟᱫᱚ ᱱᱤᱛᱚᱜ ᱫᱚ ᱴᱟᱭᱤᱢ ᱦᱩᱭᱱᱟ ᱚᱲᱟᱜ ᱛᱮ ᱥᱮᱱᱚᱜ ᱨᱮᱱᱟᱜ᱾ ᱟᱫᱚ ᱱᱤᱛᱚᱜ ᱦᱟᱸᱜ ᱯᱟᱹᱭ ᱚᱲᱟᱜ ᱥᱮᱱ ᱵᱚᱱ ᱨᱩᱣᱟᱹᱲᱟ ᱟᱫᱚ᱾ ᱢᱮᱱᱟᱜ ᱛᱤᱧᱟ, ᱢᱮᱱᱟᱜ ᱛᱤᱧᱟ᱾ ᱛᱚᱵᱮ ᱢᱟᱢᱚ ᱱᱚᱜᱼᱚ ᱱᱚᱝᱠᱟ ᱴᱷᱤᱠ ᱜᱮᱭᱟ, ᱟᱫᱚ ᱵᱚᱱ ᱢᱚᱦᱰᱟ ᱤᱫᱤᱜᱼᱟ ᱵᱟᱹᱭ ᱵᱟᱹᱭ ᱛᱮ᱾ ᱢᱟ ᱵᱟᱹᱦᱩ ᱛᱟᱠᱚ ᱜᱮ ᱯᱷᱳᱴᱳ ᱠᱚ ᱟᱨ ᱵᱟᱹᱵᱩ ᱫᱚ ᱵᱟᱝ᱾ ᱱᱤᱛᱚᱜ ᱫᱚ ᱵᱚᱨᱛᱚᱢᱟᱱ ᱢᱟᱢᱚ ᱚᱲᱟᱜ ᱠᱷᱚᱱ ᱨᱩᱣᱟᱹᱲ ᱦᱮᱡ ᱩᱛᱟᱹᱨ ᱮᱱᱟ᱾ ᱦᱤᱨᱤ ᱵᱟᱲᱟ ᱠᱮᱫ ᱠᱚᱛᱮ ᱵᱚᱱ, ᱟᱫᱚ ᱱᱚᱜᱼᱚᱭ ᱱᱤᱛᱚᱜ ᱯᱩᱨᱟᱹ ᱵᱚᱱ ᱚᱲᱟᱜ ᱥᱮᱱ ᱜᱮᱵᱚᱱ ᱢᱚᱦᱰᱟ ᱟᱠᱟᱱᱟ ᱱᱟᱦᱟᱜ᱾ ᱚᱱᱟ ᱫᱚ ᱵᱟᱹᱞᱤᱜᱟᱹᱲᱤᱭᱟᱹ ᱵᱟᱡᱟᱨ ᱱᱟᱦᱟᱜ ᱵᱚᱱ ᱥᱮᱴᱮᱨ ᱤᱫᱤ ᱠᱮᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱱᱟᱦᱟᱜ ᱟᱞᱮ ᱥᱮᱱ ᱫᱚ ᱱᱚᱣᱟ ᱢᱟᱱᱮ ᱚᱲᱟᱜ ᱞᱤᱧ ᱥᱮᱴᱮᱨ ᱤᱫᱤᱭᱮᱜᱼᱟ ᱱᱟᱦᱟᱜ᱾ ᱟᱫᱚ ᱱᱤᱛᱚᱜ ᱫᱚ ᱠᱷᱩᱵ ᱡᱳᱨᱥᱳᱨ ᱱᱟᱦᱟᱜ ᱱᱚᱜᱼᱚᱭ ᱨᱤᱢᱤᱞᱮ ᱟᱹᱜᱩ ᱟᱠᱟᱫᱼᱟ, ᱧᱮᱞ ᱯᱮ, ᱧᱮᱞ ᱫᱟᱲᱮᱭᱟᱜ ᱠᱟᱱ ᱜᱮᱭᱟ ᱯᱮ, ᱨᱤᱢᱤᱞ ᱩᱛᱟᱹᱨ ᱟᱠᱟᱫ, ᱫᱟᱜᱮᱜᱼᱟᱭ ᱡᱷᱤᱯᱤᱨ ᱡᱷᱤᱯᱤᱨ ᱱᱟᱦᱟᱜ᱾ ᱟᱫᱚ ᱵᱟᱹᱭ ᱵᱟᱹᱭ ᱛᱮ ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨ ᱤᱫᱤᱭᱮᱱᱟ ᱱᱟᱦᱟᱜ᱾ ᱟᱫᱚ ᱡᱷᱤᱯᱤᱨ ᱡᱷᱤᱯᱤᱨ ᱫᱟᱜ ᱛᱮᱜᱮ ᱱᱟᱦᱟᱜ ᱚᱲᱟᱜ ᱞᱤᱧ ᱥᱮᱴᱮᱨ ᱤᱫᱤᱭᱮᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱱᱚᱣᱟ ᱜᱟᱹᱰᱤ ᱪᱚᱴ ᱠᱷᱚᱱ ᱜᱮ ᱡᱚᱦᱟᱨ᱾